ᱥᱟᱱᱛᱟᱲᱤ ᱛᱮ ᱵᱷᱟᱜᱽᱵᱚᱛ ᱴᱩᱝᱜᱤ ᱦᱩᱭᱩᱜᱼᱟ᱾ ᱵᱷᱟᱜᱽᱵᱚᱛ ᱴᱩᱝᱜᱤ ᱢᱮᱱᱫᱚ ᱵᱷᱟᱜᱽᱵᱚᱛ ᱨᱮᱱᱟᱝ ᱠᱟᱛᱷᱟ ᱠᱚ ᱪᱟᱨᱪᱟᱭᱟ, ᱥᱨᱤᱨᱟᱢ ᱨᱮᱱᱟᱝ ᱠᱟᱛᱷᱟ ᱠᱚ ᱪᱚᱨᱪᱟᱭᱟ, ᱟᱨ ᱠᱨᱤᱥᱱᱚ ᱦᱟᱜ ᱠᱟᱛᱷᱟ ᱠᱚ ᱪᱚᱨᱪᱟᱭᱟ, ᱦᱤᱱᱫᱩ ᱵᱚᱸᱜᱟ ᱵᱩᱨᱩᱣᱟᱜ ᱠᱟᱛᱷᱟ ᱠᱚ ᱪᱚᱨᱪᱟᱭᱟ᱾ ᱱᱚᱣᱟ ᱱᱤᱛᱚᱝ ᱠᱷᱚᱞᱟ ᱠᱷᱩᱞᱤ ᱥᱟᱱᱛᱟᱲᱤ ᱛᱮ ᱦᱩᱭᱩᱜᱼᱟ ᱟᱵᱚᱣᱟᱜ ᱟᱹᱛᱩ ᱴᱚᱞᱟ ᱯᱟᱲᱟ ᱨᱮ᱾ ᱟᱨ ᱱᱚᱣᱟ ᱞᱟᱹᱜᱤᱫ ᱨᱟᱥᱴᱨᱚᱯᱚᱛᱤ ᱠᱷᱚᱱ ᱮᱦᱚᱵ ᱠᱟᱛᱮ ᱟᱹᱛᱩ ᱨᱮᱱ ᱣᱟᱨᱰ ᱢᱮᱢᱵᱚᱨ ᱵᱷᱳᱨ, ᱢᱮᱱᱫᱚ ᱥᱟᱱᱛᱟᱲ ᱱᱮᱛᱟ ᱢᱚᱱᱛᱨᱤ ᱠᱚ ᱡᱮᱛᱮ ᱪᱩᱯ ᱢᱮᱱᱟᱜ ᱠᱚᱣᱟ᱾ RSS ᱱᱤᱛᱚᱝ ᱯᱩᱨᱟᱹ ᱟᱹᱛᱩ ᱨᱮ ᱵᱚᱞᱚ ᱠᱟᱛᱮ ᱡᱮᱛᱮᱭ ᱦᱤᱱᱫᱩᱭᱮᱫ ᱠᱚᱣᱟ᱾ ᱱᱩᱠᱩᱣᱟᱜ ᱢᱚᱪᱟ ᱠᱷᱚᱱ ᱛᱤᱥ ᱨᱮᱦᱚᱸ ᱵᱟᱢ ᱟᱸᱡᱚᱢᱟ ᱛᱚ, ᱟᱵᱚ ᱫᱚ ᱦᱤᱱᱫᱩ ᱵᱚ ᱵᱟᱝ ᱠᱟᱱᱟ, ᱟᱵᱚᱣᱟᱜ ᱫᱷᱚᱨᱚᱢ ᱫᱚ ᱟᱞᱟᱜᱽ ᱜᱮᱭᱟ ᱢᱮᱱᱛᱮ᱾ ᱯᱨᱮᱥᱤᱰᱮᱱᱴ ᱟᱜ ᱢᱚᱪᱟ ᱠᱷᱚᱱ ᱢᱟ ᱱᱤᱛᱚᱝ ᱵᱷᱳᱨ ᱵᱟᱭ ᱟᱸᱡᱚᱢ ᱞᱮᱱᱟ, ᱟᱞᱮ ᱫᱚ ᱥᱟᱨᱱᱟ ᱫᱷᱚᱨᱚᱢ ᱦᱚᱲ ᱠᱟᱱᱟᱞᱮ ᱢᱮᱱᱛᱮ᱾ ᱥᱟᱨᱱᱟ ᱫᱷᱚᱨᱚᱢ ᱞᱟᱹᱞᱟᱹᱭᱮ ᱵᱚᱛᱚᱨᱮᱱᱟ, ᱱᱚᱣᱟ ᱵᱩᱡᱷᱟᱹᱣ ᱯᱮ᱾ ᱵᱚᱛᱚᱨᱮᱱᱟᱭ ᱵᱟᱨᱤᱯᱚᱫᱟ ᱨᱮ, ᱞᱟᱹᱭ ᱵᱟᱭ ᱜᱟᱱᱚᱜᱼᱟ ᱡᱮᱛᱮ ᱠᱟᱛᱷᱟᱭ ᱢᱮᱱ ᱠᱮᱭᱟ᱾ ᱭᱟ, ᱫᱷᱚᱨᱚᱢ ᱧᱩᱛᱩᱢ ᱦᱚᱸ ᱢᱤᱫᱴᱟᱝ ᱵᱟᱭ ᱤᱫᱤ ᱫᱟᱲᱮᱭᱟᱫᱟ᱾ ᱱᱩᱱᱟᱹᱝ ᱵᱚᱛᱚᱨ ᱢᱮᱱᱟᱜ ᱟᱠᱟᱫ ᱟᱡ ᱴᱷᱮᱱ᱾ ᱱᱤᱛᱚᱝ ᱟᱹᱛᱩ ᱟᱹᱛᱩ ᱨᱮ ᱵᱷᱟᱜᱽᱵᱚᱛ ᱴᱩᱝᱜᱤ ᱠᱚ ᱠᱚᱨᱟᱣᱟ᱾ ᱛᱚ ᱱᱚᱣᱟ ᱨᱮ ᱡᱟᱦᱟᱸ ᱞᱮᱠᱟ ᱯᱮ ᱧᱮᱞ ᱠᱮᱜᱼᱟ ᱱᱤᱛᱚᱜ, ᱡᱮ ᱵᱟᱝᱟ ᱱᱤᱛᱚᱜ RSS ᱥᱮ ᱦᱤᱱᱫᱩ ᱫᱷᱚᱨᱚᱢ ᱨᱤᱱ ᱦᱚᱲ ᱟᱹᱛᱩ ᱟᱹᱛᱩ ᱫᱟᱬᱟ ᱠᱟᱛᱮ ᱟᱵᱚ ᱠᱚ ᱞᱟᱹᱭ ᱟᱵᱚᱱᱟ ᱡᱮ ᱵᱟᱝᱟ ᱨᱟᱢ ᱥᱤᱛᱟ ᱫᱚᱠᱤᱱ ᱚᱠᱚᱭ ᱠᱟᱱᱟ, ᱥᱮ ᱨᱟᱫᱷᱟ ᱠᱨᱤᱥᱱᱟ ᱫᱚᱠᱤᱱ ᱚᱠᱚᱭ ᱠᱟᱱᱟ, ᱥᱮ ᱦᱤᱱᱫᱩ ᱨᱤᱱ ᱵᱚᱸᱜᱟ ᱵᱩᱨᱩ ᱫᱚᱠᱚ ᱚᱠᱚᱭ ᱠᱟᱱᱟ᱾ ᱛᱚ ᱟᱵᱚ ᱥᱟᱱᱛᱟᱲ ᱫᱚ ᱡᱟᱦᱟᱸ ᱞᱮᱠᱟ ᱫᱚ ᱢᱟᱲᱟᱝ ᱦᱚᱸᱠᱚ ᱞᱮᱠᱷᱟ ᱟᱠᱟᱫ ᱵᱚᱱᱟ ᱡᱮ ᱵᱟᱝᱟ ᱟᱵᱚ ᱫᱚᱵᱚᱱ ᱦᱤᱱᱫᱩ ᱠᱟᱱᱟ, ᱟᱨ ᱚᱱᱟ ᱤᱫᱤ ᱠᱟᱛᱮ ᱟᱵᱚ ᱛᱟᱞᱟ ᱨᱮᱜᱮ ᱵᱚᱱ ᱨᱟᱠᱟᱵᱮᱜᱼᱟ ᱱᱚᱣᱟ ᱠᱟᱛᱷᱟ ᱫᱚ, ᱡᱮ ᱵᱟᱝᱟ ᱟᱞᱮ ᱫᱚ ᱟᱞᱟᱜᱽ ᱛᱮ ᱫᱷᱚᱨᱚᱢ ᱠᱳᱰ ᱫᱚᱨᱠᱟᱨ, ᱡᱟᱦᱟᱸ ᱫᱚ ᱥᱟᱨᱱᱟ ᱫᱷᱚᱨᱚᱢ ᱠᱳᱰ ᱱᱟᱦᱟᱜ ᱵᱚᱱ ᱠᱷᱚᱡᱚᱜ ᱠᱟᱱᱟ ᱵᱚᱱ᱾ ᱨᱮ ᱥᱮᱱᱴᱨᱟᱞ ᱜᱚᱵᱷᱢᱮᱱᱴ ᱡᱟᱦᱟᱱᱟᱜ ᱱᱤᱛᱚᱜ ᱫᱷᱟᱹᱵᱤᱡ ᱛᱮ ᱮᱠᱥᱚᱱ ᱵᱟᱭ ᱦᱟᱛᱟᱣ ᱟᱠᱟᱫᱼᱟ᱾ ᱟᱨ ᱤᱧᱤᱧ ᱢᱮᱱᱮᱫᱼᱟ, ᱱᱚᱣᱟ ᱨᱮᱫᱚ ᱦᱟᱛᱟᱣ ᱦᱚᱸ ᱵᱟᱭ ᱦᱟᱛᱟᱣᱟ᱾ ᱪᱮᱫᱟᱜ ᱥᱮ ᱩᱱᱤ ᱴᱷᱤᱠᱟᱹ ᱧᱟᱢ ᱟᱠᱟᱫᱼᱟᱭ, ᱟᱹᱫᱤᱵᱟᱹᱥᱤ ᱠᱚ ᱵᱷᱤᱛᱤᱨ ᱨᱮᱫᱚ ᱮᱠᱛᱟ ᱢᱤᱫᱴᱮᱱ ᱡᱤᱱᱤᱥ ᱫᱚ ᱪᱮᱫ ᱦᱚᱸ ᱵᱟᱹᱱᱩᱜ ᱠᱟᱜᱼᱟ᱾ ᱪᱮᱫᱟᱜ ᱱᱚᱣᱟ ᱠᱟᱛᱷᱟ ᱫᱚᱧ ᱞᱟᱹᱭᱟ? ᱡᱟᱦᱟᱸ ᱞᱮᱠᱟ ᱫᱚ ᱟᱵᱚ ᱟᱹᱫᱤᱵᱟᱹᱥᱤ ᱠᱚ ᱞᱟᱜᱟᱱ ᱛᱚ CNT ᱥᱮ SPT act ᱢᱮᱱᱟᱜ ᱟᱠᱟᱫᱼᱟ᱾ ᱛᱚ ᱱᱚᱣᱟ ᱮᱠᱴ ᱫᱚ ᱚᱠᱟ ᱡᱟᱭᱜᱟ ᱨᱮᱦᱚᱸ ᱵᱟᱭ ᱞᱟᱹᱜᱩᱜ ᱠᱟᱱᱟ᱾ ᱟᱨ ᱱᱚᱣᱟ ᱮᱠᱴ ᱫᱟᱨᱟᱭ ᱛᱮᱜᱮ ᱟᱹᱰᱤᱜᱟᱱ ᱡᱟᱭᱜᱟ ᱨᱮ ᱟᱵᱚ ᱟᱹᱫᱤᱵᱟᱹᱥᱤ ᱠᱚ ᱡᱟᱭᱜᱟ ᱨᱮᱡ ᱨᱮ ᱟᱹᱰᱤᱜᱟᱱ ᱦᱚᱲ ᱚᱥᱚᱢᱚᱨᱛᱷ ᱢᱮᱱᱟᱜ ᱟᱠᱟᱫ ᱠᱚᱣᱟ᱾ ᱟᱫᱚ ᱱᱤᱛᱚᱜ ᱡᱟᱦᱟᱸ ᱞᱮᱠᱟ ᱱᱟᱦᱟᱜ ᱱᱩᱠᱩ RSS ᱨᱤᱱ ᱦᱚᱲ ᱠᱚ ᱞᱟᱹᱭ ᱦᱚᱪᱚᱭᱮᱫᱼᱟ ᱡᱮ ᱵᱟᱝᱟ ᱟᱞᱮ ᱫᱚ ᱟᱹᱛᱩ ᱟᱹᱛᱩ ᱫᱟᱬᱟ ᱠᱟᱛᱮ ᱨᱟᱢ ᱥᱤᱛᱟ ᱚᱠᱚᱭ ᱠᱟᱱᱟᱭ, ᱥᱮ ᱨᱟᱫᱷᱟ ᱠᱨᱤᱥᱱᱚ ᱠᱤᱱ ᱚᱠᱚᱭ ᱠᱟᱱᱟ, ᱥᱮ ᱦᱤᱱᱫᱩ ᱨᱤᱱ ᱵᱚᱸᱜᱟ ᱵᱩᱨᱩ ᱠᱚ ᱚᱠᱚᱭ ᱠᱟᱱᱟ, ᱩᱱᱠᱩ ᱫᱚᱞᱮ ᱞᱟᱹᱭ ᱟᱠᱚᱣᱟ ᱥᱟᱱᱛᱟᱲ ᱟᱨᱞᱮ ᱵᱩᱡᱷᱟᱹᱣ ᱠᱚᱣᱟ᱾ ᱛᱟᱦᱚᱞᱮ ᱴᱷᱤᱠᱟᱹ ᱫᱟᱲᱮᱭᱟᱜ ᱠᱟᱱᱟ ᱯᱮ, ᱡᱟᱦᱟᱸ ᱞᱮᱠᱟ ᱫᱚ ᱡᱮᱢᱚᱱ ᱟᱵᱚᱨᱤᱱ ᱫᱚ ᱵᱚᱸᱜᱟ ᱵᱩᱨᱩ ᱜᱮ ᱵᱟᱹᱱᱩᱜ ᱠᱚᱣᱟ, ᱟᱵᱚ ᱫᱚ ᱪᱷᱟᱹᱛᱤᱠ ᱨᱤᱱ ᱵᱚᱸᱜᱟ ᱵᱩᱨᱩ ᱛᱮᱵᱚᱱ ᱵᱚᱸᱜᱟ ᱵᱩᱨᱩᱜᱼᱟ᱾ ᱟᱨ ᱱᱤᱛᱚᱜ ᱫᱚ ᱡᱟᱦᱟᱸ ᱛᱤᱱᱟᱹᱜ ᱚᱞᱯᱚ ᱥᱚᱝᱠᱷᱭᱚᱠ ᱢᱮᱱᱟᱜ ᱟᱠᱟᱫ ᱠᱚᱣᱟ, ᱱᱚᱣᱟ ᱨᱮ ᱱᱩᱠᱩ ᱱᱟᱦᱟᱜ ᱠᱚ ᱴᱟᱨᱜᱮᱴ ᱠᱚᱣᱟ, ᱡᱟᱦᱟᱸ ᱞᱮᱠᱟ ᱫᱚ ᱟᱵᱚ ᱥᱟᱱᱛᱟᱲ ᱠᱚ ᱴᱟᱨᱜᱮᱴᱮᱫ ᱵᱚᱱᱟ᱾ ᱡᱚᱛᱚ ᱦᱚᱲ ᱜᱮᱠᱚ ᱵᱟᱲᱟᱭᱟ ᱡᱮ ᱵᱟᱝᱟ ᱥᱟᱱᱛᱟᱲᱟᱜ ᱫᱚ ᱦᱟᱥᱟ ᱢᱟᱹᱴᱤ ᱰᱷᱮᱨ ᱜᱮ ᱛᱟᱠᱚᱣᱟ, ᱱᱩᱠᱩ ᱪᱤᱠᱟᱹᱛᱮ ᱨᱮᱡ ᱠᱚ ᱦᱩᱭᱩᱜᱼᱟ᱾ ᱮᱱᱠᱷᱟᱱ ᱫᱚ ᱱᱩᱠᱩ ᱡᱩᱫᱤ ᱨᱮᱡ ᱠᱚ ᱦᱩᱭᱩᱜᱼᱟ, ᱮᱱᱠᱷᱟᱱ ᱫᱚ ᱱᱩᱠᱩ ᱨᱮᱡ ᱞᱟᱜᱟᱱ ᱛᱮ ᱱᱩᱠᱩ ᱞᱟᱜᱟᱱ ᱢᱤᱫᱴᱤᱡ ᱮᱠᱴ ᱢᱮᱱᱟᱜ ᱟᱠᱟᱫᱼᱟ᱾ ᱚᱱᱟ ᱮᱠᱴ ᱠᱷᱚᱱ ᱦᱚᱸ ᱡᱩᱫᱤ ᱵᱟᱧᱪᱟᱜ ᱦᱩᱭᱩᱜᱼᱟ, ᱱᱩᱠᱩ ᱦᱤᱱᱫᱩ ᱨᱮ ᱞᱮᱠᱷᱟ ᱠᱚᱢᱟ ᱥᱮ ᱦᱤᱱᱫᱩ ᱵᱮᱱᱟᱣ ᱠᱚᱢᱟ᱾ ᱟᱨ ᱱᱚᱣᱟ ᱠᱚ ᱮᱦᱚᱵ ᱟᱠᱟᱫᱼᱟ ᱱᱤᱛᱚᱜ ᱟᱨᱮᱥᱮᱥ ᱨᱤᱱ ᱦᱚᱲ᱾ ᱟᱨ ᱱᱚᱣᱟ ᱤᱫᱤ ᱠᱟᱛᱮᱫ ᱟᱵᱚᱨᱤᱱ ᱞᱟᱛᱟᱨ ᱠᱷᱚᱱᱟᱜ ᱪᱮᱛᱟᱱ ᱫᱷᱟᱹᱵᱤᱡ ᱡᱟᱦᱟᱸ ᱛᱤᱱᱟᱹᱜ, ᱡᱟᱦᱟᱸ ᱫᱚ ᱨᱟᱥᱴᱨᱚᱯᱚᱛᱤ ᱫᱷᱟᱹᱵᱤᱡ ᱡᱟᱦᱟᱸ ᱛᱤᱱᱟᱹᱜ ᱜᱮ ᱱᱮᱛᱟ ᱢᱮᱱᱟᱜ ᱟᱠᱟᱫ ᱠᱚᱣᱟ, ᱛᱮᱦᱮᱧ ᱫᱷᱟᱹᱵᱤᱡ ᱛᱮ ᱱᱚᱣᱟ ᱵᱟᱵᱚᱫ ᱛᱮᱫᱚ ᱢᱚᱪᱟ ᱟᱹᱣᱨᱤ ᱪᱟᱦᱟᱵᱚᱜ ᱛᱟᱠᱚᱣᱟ᱾ ᱟᱨ ᱱᱩᱠᱩ ᱠᱚ ᱞᱟᱹᱭᱟ, "ᱟᱞᱮ ᱫᱚᱞᱮ ᱥᱟᱱᱛᱟᱲ ᱠᱟᱱᱟ᱾" ᱟᱨ ᱯᱷᱳᱴᱳ ᱯᱮ ᱧᱮᱞ ᱫᱟᱲᱮᱭᱟᱜ ᱠᱟᱱᱟ ᱡᱮ ᱵᱟᱝᱟ ᱫᱨᱚᱯᱚᱫᱤ ᱢᱩᱨᱢᱩ ᱟᱡ ᱥᱟᱹᱵᱤᱛ ᱨᱮ ᱞᱟᱜᱟᱣ ᱠᱟᱱᱟᱭ ᱡᱮ ᱵᱟᱝᱟ ᱤᱧ ᱫᱩᱧ ᱦᱤᱱᱫᱩ ᱠᱟᱱᱟ᱾ ᱛᱟᱦᱚᱞᱮ ᱠᱷᱟᱱ ᱫᱚ ᱟᱨ ᱟᱢ ᱚᱠᱟ ᱦᱤᱥᱟᱹᱵ ᱛᱮ ᱟᱢ ᱠᱚ ᱞᱮᱠᱷᱟ ᱢᱮᱭᱟ ᱡᱮ ᱵᱟᱝᱟ ᱟᱢ ᱫᱚ, ᱟᱞᱮ ᱫᱚᱞᱮ ᱥᱟᱱᱛᱟᱲ ᱠᱟᱱᱟ ᱥᱮ ᱥᱟᱨᱱᱟ ᱠᱟᱱᱟᱞᱮ? ᱥᱮ ᱱᱚᱣᱟ ᱵᱟᱨᱮᱛᱮ ᱫᱨᱚᱯᱚᱫᱤ ᱢᱩᱨᱢᱩ ᱫᱚ ᱡᱟᱦᱟᱸᱭ ᱪᱮᱛᱟᱱ ᱯᱚᱫᱽ ᱨᱮ ᱢᱮᱱᱟᱜ ᱟᱠᱟᱫᱮᱭᱟ, ᱱᱚᱣᱟ ᱵᱟᱵᱚᱫ ᱛᱮ ᱢᱤᱫ ᱫᱤᱱ ᱜᱟᱱ ᱦᱚᱸ ᱱᱚᱝᱠᱟᱱ ᱠᱟᱛᱷᱟ ᱟᱹᱣᱨᱤ ᱞᱟᱹᱭᱟᱭ᱾ ᱞᱟᱹᱭ ᱠᱚ ᱞᱟᱡᱟᱜᱼᱟ ᱥᱮ ᱞᱟᱹᱭ ᱠᱚ ᱦᱤᱲᱤᱧᱟ ᱚᱱᱠᱟᱱ ᱡᱟᱭᱜᱟ ᱠᱚ ᱥᱮᱴᱮᱨ ᱞᱮᱱᱠᱷᱟᱱ, ᱥᱮ ᱞᱟᱹᱭ ᱞᱮᱠᱷᱟᱱ ᱟᱠᱚᱣᱟᱜ ᱪᱟᱹᱠᱨᱤ ᱪᱟᱞᱟᱜ ᱠᱟᱱ ᱞᱮᱠᱟ ᱠᱚ ᱵᱩᱡᱷᱟᱹᱣᱟ, ᱥᱮ ᱞᱟᱹᱭ ᱞᱮᱠᱷᱟᱱ ᱟᱡ ᱯᱚᱫᱽ ᱠᱷᱚᱱ ᱠᱚ ᱦᱟᱴᱟᱣᱮ ᱞᱮᱠᱟᱭ ᱵᱩᱡᱷᱟᱹᱣᱟ᱾ ᱟᱫᱚ ᱡᱩᱫᱤ ᱩᱱᱟᱹᱜ ᱜᱮ ᱟᱢ ᱵᱚᱛᱚᱨ ᱠᱟᱛᱮ, ᱩᱱᱟᱹᱜ ᱜᱮ ᱡᱩᱫᱤ ᱟᱢ ᱵᱚᱛᱚᱨ ᱠᱟᱛᱮ ᱵᱟᱧᱪᱟᱜ ᱥᱟᱱᱟᱭᱮᱫ ᱢᱮᱭᱟ, ᱮᱱᱠᱷᱟᱱ ᱫᱚ ᱵᱷᱚᱵᱤᱥᱥᱚᱛ ᱨᱮᱫᱚ ᱡᱟᱦᱟᱸ ᱨᱮ ᱱᱤᱛᱚᱜ ᱵᱟᱝᱞᱟᱫᱮᱥ ᱨᱮ ᱡᱟᱦᱟᱸ ᱞᱮᱠᱟ ᱥᱟᱱᱛᱟᱲ ᱠᱚᱣᱟᱜ ᱚᱵᱚᱥᱛᱷᱟ ᱦᱩᱭᱩᱜ ᱠᱟᱱᱟ, ᱚᱱᱮ ᱚᱱᱠᱟ ᱟᱵᱚ ᱵᱷᱟᱨᱚᱛ ᱨᱮᱦᱚᱸ ᱦᱩᱭᱩᱜᱼᱟ᱾ ᱟᱨ ᱩᱱ ᱥᱚᱢᱚᱭ ᱫᱚ ᱡᱟᱦᱟᱸ ᱞᱮᱠᱟ ᱵᱟᱝᱞᱟᱫᱮᱥ ᱨᱮ ᱢᱩᱥᱞᱤᱢ ᱠᱚ ᱫᱟᱨᱟᱭ ᱛᱮ ᱦᱩᱭᱩᱜ ᱠᱟᱱᱟ, ᱟᱨ ᱩᱱ ᱥᱚᱢᱚᱭ ᱫᱚ ᱵᱷᱟᱨᱚᱛ ᱨᱮᱫᱚ ᱦᱤᱱᱫᱩ ᱠᱚ ᱫᱟᱨᱟᱭ ᱛᱮ ᱥᱟᱱᱛᱟᱲ ᱠᱚ ᱥᱟᱞᱟᱜ ᱚᱱᱠᱟᱱ ᱵᱮᱵᱷᱟᱨ ᱦᱩᱭᱩᱜᱼᱟ᱾ ᱱᱚᱣᱟ ᱫᱚ ᱤᱧ ᱜᱮᱨᱮᱱᱴᱤ ᱟᱛᱮᱧ ᱞᱟᱹᱭ ᱫᱟᱲᱮᱭᱟᱜᱼᱟ᱾ ᱟᱨ ᱱᱚᱣᱟ ᱨᱮᱱᱟᱜ ᱢᱮᱱ ᱠᱟᱨᱚᱱ ᱫᱚ ᱢᱤᱫᱴᱤᱡ ᱱᱚᱣᱟ ᱦᱚᱸ ᱠᱟᱱᱟ, ᱡᱟᱦᱟᱸ ᱫᱚ ᱟᱵᱚᱨᱤᱱ ᱥᱟᱱᱛᱟᱲ ᱦᱚᱯᱚᱱ ᱠᱚ ᱢᱮᱱᱟᱜ ᱟᱠᱟᱫ ᱠᱚᱣᱟ, ᱡᱮ ᱵᱟᱝᱟ ᱡᱚᱭ ᱥᱨᱤ ᱨᱟᱢ, ᱦᱟᱱᱟ ᱱᱟᱣᱟ ᱫᱩᱱᱤᱭᱟᱹᱫᱟᱨᱤ᱾ ᱦᱚᱞᱟ ᱢᱟᱦᱫᱮᱨ ᱜᱮᱯᱮ ᱧᱮᱞ ᱠᱮᱜᱼᱟ ᱡᱮ ᱵᱟᱝᱟ ᱢᱤᱫᱴᱤᱡ ᱨᱟᱢ ᱱᱚᱵᱚᱢᱤ ᱨᱮᱠᱚ ᱤᱫᱤ ᱠᱮᱫ ᱠᱚᱣᱟ ᱮᱱᱮᱡ, ᱢᱟᱱᱮ ᱡᱚᱢᱟᱜ ᱵᱟᱭ ᱡᱩᱴᱟᱹᱣ ᱟᱠᱚ ᱠᱟᱱ ᱞᱮᱠᱟ, ᱢᱟᱱᱮ ᱦᱤᱱᱫᱩᱣᱟᱜ ᱯᱟᱛᱟ ᱪᱷᱟᱛᱟ ᱥᱮ ᱦᱤᱱᱫᱩ ᱱᱮᱛᱟ ᱫᱟᱨᱟᱢ ᱨᱮ ᱦᱟᱱᱟ ᱨᱮ ᱱᱟᱣᱟ ᱨᱮᱠᱚ ᱫᱟᱹᱲ ᱥᱮᱱᱚᱜ ᱟᱠᱚ ᱮᱠᱫᱚᱢ ᱥᱟᱡᱟᱣ ᱵᱟᱡᱟᱣ ᱠᱟᱛᱮᱫ, ᱡᱮᱢᱚᱱ ᱡᱚᱢᱟᱜ ᱵᱟᱭ ᱡᱩᱴᱟᱹᱣ ᱩᱛᱟᱹᱨ ᱟᱠᱚ ᱠᱟᱱ ᱞᱮᱠᱟ᱾ ᱚᱸᱰᱮ ᱠᱚ ᱮᱱᱮᱡ ᱞᱮᱱᱟ, ᱡᱚᱢᱟᱜ ᱡᱩᱴᱟᱹᱣ ᱟᱠᱚᱣᱟ᱾ ᱛᱚ ᱱᱚᱜᱼᱚ ᱱᱟ ᱠᱚ ᱠᱷᱟᱹᱛᱤᱨ ᱜᱮ ᱟᱨ ᱟᱹᱰᱤ ᱠᱤᱪᱷᱩ ᱡᱤᱱᱤᱥ ᱠᱚ ᱠᱷᱟᱹᱛᱤᱨ ᱜᱮ ᱟᱵᱚᱨᱮᱱ ᱱᱮᱛᱟ ᱠᱚ ᱵᱟᱠᱚ ᱨᱚᱲ ᱠᱚ ᱠᱷᱟᱹᱛᱤᱨ ᱟᱵᱚ ᱢᱤᱫ ᱫᱤᱱ ᱦᱤᱞᱳᱜ ᱵᱚᱲᱦᱮ ᱛᱮᱠᱚ ᱦᱤᱱᱫᱩ ᱵᱚᱱᱟ᱾ ᱟᱨ ᱱᱤᱛᱚᱜ ᱢᱟᱠᱚ ᱞᱟᱹᱭᱟ ᱡᱮ ᱵᱟᱝᱟ ᱠᱷᱟᱹᱞᱤ ᱟᱹᱛᱩ ᱟᱹᱛᱩ ᱨᱟᱢ ᱞᱚᱠᱥᱢᱚᱱ ᱥᱮ ᱥᱤᱛᱟ ᱥᱮ ᱨᱟᱫᱷᱟ ᱠᱨᱤᱥᱱᱚ ᱨᱮᱱᱟᱜ ᱠᱷᱟᱹᱞᱤ ᱩᱱᱠᱩᱣᱟᱜ ᱡᱤᱣᱱᱤ ᱥᱮ ᱩᱱᱠᱩᱣᱟᱜ ᱯᱟᱴ ᱠᱚ ᱯᱟᱲᱦᱟᱣ ᱵᱚᱱᱟ᱾ ᱦᱤᱡᱩᱜ ᱠᱟᱱ ᱱᱚᱝᱠᱟᱱ ᱫᱤᱱ ᱟᱠᱚ ᱡᱩᱫᱤ ᱠᱚ ᱧᱮᱞᱟ ᱡᱮ ᱵᱟᱝᱟ ᱱᱚᱣᱟ ᱠᱚ ᱪᱮᱛᱟᱱ ᱨᱮ ᱟᱹᱫᱤᱵᱟᱹᱥᱤ ᱵᱟᱠᱚ ᱵᱤᱨᱳᱫᱷᱮᱜᱼᱟ, ᱦᱤᱡᱩᱜ ᱠᱟᱱ ᱫᱤᱱ ᱫᱚ ᱟᱵᱚᱣᱟᱜ ᱡᱟᱦᱮᱨ ᱦᱚᱸ ᱡᱟᱦᱮᱨ ᱠᱚ ᱵᱚᱱᱫᱚᱭᱟ᱾ ᱩᱱᱠᱩ ᱱᱚᱣᱟ ᱠᱚ ᱢᱮᱱᱟ ᱡᱮ ᱵᱟᱝᱟ ᱟᱯᱮ ᱢᱟᱯᱮ ᱦᱤᱱᱫᱩ ᱠᱟᱱ, ᱟᱨᱦᱚᱸ ᱡᱟᱦᱮᱨ ᱨᱮ ᱪᱮᱫ ᱯᱮ ᱵᱚᱸᱜᱟᱭᱮᱜᱼᱟ? ᱱᱚᱣᱟ ᱦᱩᱭᱩᱜᱼᱟ ᱢᱤᱫ ᱫᱤᱱ ᱦᱤᱞᱳᱜ᱾ ᱛᱚ ᱱᱚᱣᱟ ᱠᱞᱤᱯ ᱢᱟᱲᱟᱝ ᱧᱮᱞ ᱞᱮᱯᱮ, ᱤᱱᱟᱹ ᱯᱚᱨᱮ ᱢᱟᱲᱟᱝ ᱥᱮᱫ ᱱᱟᱦᱟᱜ ᱵᱚᱱ ᱠᱟᱛᱷᱟᱜᱼᱟ᱾ ᱵᱟᱨᱤᱯᱚᱫᱟ ᱨᱮᱱᱟᱝ ᱱᱚᱣᱟ ᱡᱟᱦᱟᱸ ᱯᱮᱯᱚᱨ ᱠᱚᱴᱤᱝ ᱯᱮ ᱧᱮᱞᱮᱜᱼᱟ, ᱨᱟᱢ ᱱᱚᱵᱚᱢᱤ ᱨᱮᱱᱟᱝ ᱯᱮᱯᱚᱨ ᱠᱚᱴᱤᱝ ᱠᱟᱱᱟ᱾ ᱨᱟᱢ ᱱᱚᱵᱚᱢᱤ ᱨᱮ ᱢᱤᱫᱴᱟᱝ ᱵᱟᱵᱟᱭ ᱦᱮᱡ ᱞᱮᱱᱟ, ᱢᱮᱱᱫᱚ ᱜᱩᱨᱩᱡᱤ ᱦᱮᱡ ᱞᱮᱱᱟ, ᱥᱩᱱᱟᱢ ᱫᱷᱚᱱᱭᱚ ᱞᱮᱠᱷᱚᱠ, ᱟᱹᱰᱤ ᱢᱟᱨᱟᱝ ᱪᱤᱱᱛᱚᱱ ᱠᱟᱱᱟᱭ, ᱪᱤᱱᱛᱚᱠ ᱠᱟᱱᱟᱭ, ᱪᱤᱞᱤ ᱪᱤᱞᱤ ᱠᱚ ᱟᱠᱚ ᱠᱚ ᱞᱟᱹᱭᱮ ᱠᱟᱱᱟ, ᱪᱚᱱᱫᱨᱚ ᱵᱷᱟᱱᱩ ᱥᱚᱛᱯᱚᱛᱤ᱾ ᱵᱟᱨᱤᱯᱚᱫᱟ ᱦᱮᱡ ᱞᱮᱱᱟ᱾ ᱵᱟᱨᱤᱯᱚᱫᱟ ᱨᱮ ᱟᱞᱟᱜᱽ ᱟᱞᱟᱜᱽ ᱡᱟᱭᱜᱟ ᱨᱮ ᱵᱷᱟᱜᱽᱵᱚᱛ ᱴᱩᱝᱜᱤ ᱠᱮᱜᱼᱟᱭ᱾ ᱤᱱᱟᱹ ᱛᱟᱭᱚᱢ ᱵᱟᱨᱤᱯᱚᱫᱟ ᱨᱮᱱᱟᱝ ᱚᱠᱷᱚᱲ ᱟᱹᱛᱩᱭ ᱥᱮᱱ ᱮᱱᱟ᱾ ᱚᱠᱷᱚᱲ ᱟᱹᱛᱩ ᱨᱮ ᱟᱹᱫᱤᱵᱟᱹᱥᱤ ᱠᱚᱠᱚ ᱫᱟᱨᱟᱢ ᱫᱟᱜ ᱠᱮᱫᱮᱭᱟ ᱢᱮᱱᱛᱮ ᱱᱚᱣᱟ ᱯᱮᱯᱚᱨ ᱨᱮ ᱚᱞ ᱟᱠᱟᱭ, ᱮᱱᱮᱡ ᱥᱮᱨᱮᱧ ᱠᱟᱛᱮ᱾ ᱟᱨ ᱚᱸᱰᱮ ᱟᱹᱰᱤᱜᱟᱱ ᱥᱟᱱᱛᱟᱲ ᱦᱚᱲ ᱠᱚ ᱥᱮᱞᱮᱫ ᱞᱮᱱᱟ, ᱡᱟᱦᱟᱸ ᱱᱚᱣᱟ ᱯᱮᱯᱚᱨ ᱠᱚᱴᱤᱝ ᱠᱷᱚᱱ ᱵᱟᱲᱟᱭᱚᱜ ᱠᱟᱱᱟ, ᱱᱚᱣᱟ ᱯᱮᱯᱚᱨ ᱨᱮ ᱡᱟᱦᱟᱸ ᱪᱷᱟᱯᱟ ᱟᱠᱟᱱᱟ᱾ ᱟᱨ ᱩᱱᱤ ᱵᱟᱵᱟ, ᱡᱟᱦᱟᱸᱭ ᱫᱚ ᱰᱚᱠᱴᱚᱨ ᱪᱚᱱᱫᱨᱚ ᱵᱷᱟᱱᱩ ᱥᱚᱛᱯᱚᱛᱤ, ᱞᱟᱹᱭ ᱦᱚᱴᱚ ᱠᱟᱫ ᱫᱟᱭ ᱫᱚ ᱥᱟᱱᱛᱟᱲᱤ ᱵᱷᱟᱥᱟ ᱵᱷᱟᱹᱥᱤ ᱞᱟᱹᱜᱤᱫ ᱥᱟᱱᱛᱟᱲᱤ ᱛᱮ ᱵᱷᱚᱜᱚᱵᱚᱛ ᱴᱩᱝᱜᱤ ᱦᱩᱭᱩᱜᱼᱟ, ᱢᱮᱱᱫᱚ ᱥᱟᱱᱛᱟᱲᱤ ᱵᱷᱟᱥᱟ ᱛᱮ ᱵᱷᱚᱜᱚᱵᱚᱛ ᱠᱟᱛᱷᱟ ᱠᱚ ᱪᱚᱨᱪᱟᱭᱟ ᱱᱤᱛᱚᱝ ᱟᱹᱛᱩ ᱟᱹᱛᱩ ᱨᱮ᱾ ᱵᱷᱟᱜᱽᱵᱚᱛ ᱢᱮᱱᱫᱚ ᱟᱠᱚᱣᱟᱜ ᱫᱷᱚᱨᱚᱢ ᱜᱨᱚᱱᱛᱷᱚ ᱡᱟᱦᱟᱸ ᱠᱚ ᱢᱮᱱᱮᱜᱼᱟ ᱵᱷᱟᱜᱽᱵᱚᱛ, ᱱᱚᱣᱟ ᱠᱚ ᱪᱟᱨᱪᱟᱭᱟ ᱥᱟᱱᱛᱟᱲᱤ ᱛᱮ᱾ ᱱᱚᱣᱟ ᱫᱚ ᱥᱤᱫᱷᱟᱹ ᱥᱤᱫᱷᱟᱹ ᱦᱩᱭᱩᱜ ᱠᱟᱱᱟ ᱫᱚ ᱥᱟᱱᱛᱟᱲ ᱠᱚ ᱦᱤᱱᱫᱩ ᱠᱚᱨᱚᱱ ᱨᱮᱱᱟᱝ, ᱦᱤᱱᱫᱩ ᱵᱮᱱᱟᱣ ᱨᱮᱱᱟᱝ ᱢᱤᱫᱴᱟᱝ ᱢᱩᱦᱤᱢ ᱠᱟᱱᱟ᱾ ᱟᱨ ᱱᱚᱣᱟ ᱢᱩᱦᱤᱢ ᱨᱮ ᱨᱟᱥᱴᱨᱚᱯᱚᱛᱤ ᱦᱚᱸ ᱵᱟᱭ ᱢᱮᱱ ᱫᱟᱲᱮᱭᱟᱜᱼᱟ ᱱᱚᱣᱟ ᱫᱚ ᱵᱟᱹᱲᱤᱡ ᱯᱮ ᱠᱟᱹᱢᱤᱭᱮᱜᱼᱟ ᱢᱮᱱᱛᱮ᱾ ᱢᱩᱠᱷᱭᱚᱢᱚᱱᱛᱨᱤ ᱢᱟ ᱪᱟᱵᱟ ᱟᱠᱟᱱᱟᱭ, ᱵᱟᱹᱱᱩᱜ ᱟᱠᱟᱫᱮᱭᱟ ᱟᱨ ᱟᱹᱫᱤᱵᱟᱹᱥᱤ ᱞᱮᱠᱟᱛᱮ᱾ ᱟᱨ ᱡᱟᱦᱟᱸ ᱮᱢᱮᱞ ᱠᱚ ᱢᱮᱱᱟᱜ ᱟᱠᱟᱫ ᱠᱚᱣᱟ, ᱪᱮ ᱦᱩᱰᱤᱧ ᱦᱩᱰᱤᱧ ᱱᱮᱛᱟ ᱠᱚ ᱡᱟᱦᱟᱸᱭ ᱢᱮᱱᱟᱜ ᱟᱠᱟᱫ ᱠᱚᱣᱟ, ᱱᱩᱠᱩ ᱦᱚᱸ ᱵᱟᱝ ᱠᱚ ᱢᱟᱱᱟ ᱫᱟᱲᱮᱭᱟᱜᱼᱟ ᱫᱚ ᱟᱞᱮ ᱫᱚ ᱟᱹᱫᱤᱵᱟᱹᱥᱤ ᱠᱟᱱᱟᱞᱮ, ᱟᱹᱫᱤᱵᱟᱹᱥᱤ ᱫᱚ ᱵᱟᱢ ᱦᱤᱱᱫᱩ ᱠᱚᱨᱚᱱ ᱫᱟᱲᱮᱭᱟᱭᱟ᱾ ᱟᱡᱟᱜ ᱟᱹᱛᱩ ᱨᱮ ᱥᱮᱱ ᱠᱟᱛᱮᱫ ᱟᱢ ᱵᱷᱟᱜᱽᱵᱚᱛ ᱴᱩᱝᱜᱤ ᱵᱟᱢ ᱵᱮᱱᱟᱣ ᱫᱟᱲᱮᱭᱟᱜᱼᱟ, ᱵᱷᱟᱜᱽᱵᱚᱛ ᱠᱟᱛᱷᱟ ᱵᱟᱢ ᱪᱚᱨᱪᱟ ᱫᱟᱲᱮᱭᱟᱜᱼᱟ᱾ ᱱᱚᱣᱟ ᱚᱠᱚᱭ ᱱᱮᱛᱟ ᱦᱟᱸᱜ ᱚᱠᱟᱛ ᱦᱚᱸ ᱵᱟᱹᱱᱩᱜᱼᱟ ᱫᱚ ᱢᱟᱱᱟ ᱫᱟᱲᱮᱭᱟᱜᱼᱟᱭ, ᱵᱟᱠᱚ ᱢᱟᱱᱟ ᱫᱟᱲᱮᱭᱟᱜᱼᱟ᱾ ᱟᱨ ᱟᱨᱮᱥᱮᱥ ᱵᱟᱞᱟ ᱱᱤᱛᱚᱝ ᱥᱟᱱᱛᱟᱲᱤ ᱛᱮ ᱵᱷᱟᱜᱽᱵᱚᱛ ᱴᱩᱝᱜᱤ ᱠᱚ ᱠᱚᱨᱟᱣᱟ᱾ ᱱᱚᱣᱟ ᱯᱮᱯᱚᱨ ᱨᱮ ᱚᱞ ᱟᱠᱟᱫ ᱫᱚ ᱡᱚᱭᱵᱤᱞᱟ ᱜᱨᱟᱢᱚ ᱴᱷᱟᱨᱮ, ᱢᱮᱱᱫᱚ ᱥᱤᱢᱲᱤᱯᱟᱲ ᱵᱟᱨᱤᱯᱚᱫᱟ ᱨᱟᱥᱛᱟ ᱡᱚᱭᱵᱤᱞᱟ ᱜᱨᱟᱢᱚ, ᱢᱮᱱᱫᱚ ᱡᱚᱭᱵᱤᱞᱟ ᱟᱹᱛᱩ ᱨᱮ ସାନ୍ତାଳୀ ଭାଷାଭାଷୀଙ୍କ ପାଇଁ ସାନ୍ତାଳୀ ଶ୍ରୀଗୁରୁ ଭାଗବତ ଟୁଙ୍ଗି ପ୍ରତିଷ୍ଠା ନିମନ୍ତେ, ᱢᱮᱱᱫᱚ ଭକ୍ତଙ୍କ ଆଗ୍ରହକୁ ସମ୍ମାନ ଜଣାଇ ଗୁରୁଜୀ ଅନୁମତି ପ୍ରଦାନ କରିଥିଲେ। ᱢᱮᱱᱫᱚ ᱚᱱᱩᱢᱚᱛᱤ ᱯᱨᱚᱫᱟᱱ ᱠᱮᱜᱼᱟᱭ᱾ ᱱᱤᱛᱚᱝ ᱪᱟᱹᱞᱩᱜᱼᱟ ᱢᱩᱦᱤᱢ, ᱥᱟᱱᱛᱟᱲᱤ ᱛᱮ ᱵᱷᱟᱜᱽᱵᱚᱛ ᱴᱩᱝᱜᱤ ᱠᱚ ᱪᱟᱨᱪᱟᱭᱟ, ᱢᱮᱱᱫᱚ ᱵᱷᱟᱜᱽᱵᱚᱛ ᱠᱟᱛᱷᱟ ᱠᱚ ᱪᱟᱨᱪᱟᱭᱟ ᱥᱟᱱᱛᱟᱲᱤ ᱵᱷᱟᱥᱟ ᱛᱮ᱾ ᱡᱟᱦᱟᱸ ᱞᱮᱠᱟ ᱠᱷᱨᱤᱥᱴᱤᱭᱟᱱ ᱦᱚᱲ ᱠᱚ ᱟᱹᱛᱩ ᱟᱹᱛᱩ ᱨᱮ ᱵᱚᱞᱚ ᱠᱟᱛᱮᱫ ᱟᱠᱚᱣᱟᱜ ᱵᱟᱭᱵᱮᱞ ᱠᱚ ᱯᱟᱲᱦᱟᱣᱮᱫ ᱠᱚ ᱛᱟᱦᱮᱸᱫ, ᱨᱩᱣᱟᱹᱜ ᱦᱟᱹᱥᱩ ᱠᱚᱨᱮ ᱠᱤᱪᱷᱩ ᱠᱚ ᱜᱚᱲᱚ ᱟᱠᱚ ᱠᱟᱱᱟ ᱟᱨ ᱠᱚ ᱠᱷᱨᱤᱥᱴᱤᱭᱟᱱᱮᱫ ᱠᱚ ᱛᱟᱦᱮᱸᱫ, ᱚᱱᱠᱟ ᱜᱮ ᱱᱩᱠᱩ ᱱᱤᱛᱚᱝ ᱥᱤᱫᱷᱟᱹ ᱟᱹᱛᱩ ᱨᱮ ᱵᱚᱞᱚ ᱠᱟᱛᱮᱫ ᱵᱷᱟᱜᱽᱵᱚᱛ ᱠᱟᱛᱷᱟ, ᱚᱱᱟ ᱦᱚᱸ ᱥᱟᱱᱛᱟᱲᱤ ᱛᱮᱠᱚ ᱪᱟᱨᱪᱟᱭᱟ᱾ ᱱᱚᱣᱟ ᱯᱨᱚᱛᱤ ᱥᱟᱱᱟᱢᱤᱧ ᱱᱮᱦᱚᱨ ᱯᱮᱭᱟ, ᱥᱟᱵᱫᱷᱟᱱ ᱛᱟᱦᱮᱱ ᱯᱮ᱾ ᱚᱸᱰᱮ ᱱᱚᱣᱟ ᱵᱷᱤᱰᱤᱭᱳ ᱯᱮ ᱧᱮᱞ ᱠᱮᱜᱼᱟ ᱡᱮ ᱵᱟᱝᱟ ᱟᱵᱚᱨᱤᱱ ᱱᱮᱛᱟ ᱠᱚᱣᱟᱜ ᱫᱚ, ᱢᱟᱱᱮ, ᱡᱟᱦᱟᱸᱭ ᱜᱮᱠᱚ ᱱᱮᱛᱟᱜ ᱠᱟᱱ, ᱩᱱᱠᱩᱣᱟᱜ ᱫᱚ ᱫᱚᱢ ᱫᱚ ᱵᱟᱹᱱᱩᱜ ᱠᱚᱣᱟ᱾ ᱠᱷᱟᱹᱞᱤ ᱱᱩᱠᱩ ᱫᱚ ᱵᱷᱳᱴ ᱠᱚᱠᱚᱭ ᱢᱮᱛᱟ ᱠᱚ ᱢᱮ, ᱡᱟᱦᱟᱱᱟᱜ ᱩᱫᱽᱜᱷᱟᱴᱚᱱ ᱢᱮᱛᱟ ᱠᱚ ᱢᱮ, ᱥᱮ ᱱᱩᱠᱩ ᱫᱚ ᱠᱷᱟᱹᱞᱤ ᱦᱟᱸᱰᱮ ᱥᱯᱳᱨᱴ ᱦᱩᱭᱩᱜᱼᱟ, ᱱᱟᱸᱰᱮ ᱵᱚᱞ ᱠᱷᱮᱞ ᱦᱩᱭᱩᱜᱼᱟ, ᱦᱟᱸᱰᱮ ᱯᱟᱛᱟ ᱦᱩᱭᱩᱜᱼᱟ, ᱠᱷᱟᱹᱞᱤ ᱚᱱᱟ ᱥᱮᱸᱫᱽᱨᱟ ᱢᱮᱛᱟ ᱠᱚ ᱢᱮ ᱟᱨ ᱚᱸᱰᱮ ᱨᱤᱱ ᱱᱮᱣᱛᱟ ᱯᱮᱲᱟ ᱞᱮᱠᱟᱛᱮ ᱪᱟᱞᱟᱜ ᱢᱮᱛᱟ ᱠᱚ ᱢᱮ᱾ ᱟᱨ ᱛᱮᱦᱮᱧ ᱜᱟᱱ ᱡᱟᱦᱟᱸ ᱛᱤᱱᱟᱹᱜ ᱜᱮ ᱟᱵᱚ ᱥᱟᱱᱛᱟᱲ ᱨᱮᱠᱚ ᱢᱟᱨᱟᱝ ᱱᱮᱛᱟ ᱟᱠᱟᱱ, ᱥᱮ ᱱᱩᱠᱩ ᱡᱟᱦᱟᱸ ᱛᱤᱱᱟᱹᱜ ᱜᱮ ᱵᱤᱫᱷᱟᱱ ᱥᱚᱵᱷᱟ ᱨᱮ ᱥᱮ ᱞᱳᱠ ᱥᱚᱵᱷᱟ ᱨᱮ ᱚᱱᱠᱟᱱ ᱠᱟᱛᱷᱟ ᱠᱚ ᱨᱟᱠᱟᱵ ᱟᱠᱟᱫᱼᱟ ᱡᱮ ᱵᱟᱝᱟ ᱥᱟᱱᱛᱟᱲ ᱠᱚᱣᱟᱜ ᱢᱩᱫᱽᱫᱟ ᱤᱫᱤ ᱠᱟᱛᱮᱱ, ᱛᱮᱦᱮᱧ ᱫᱷᱟᱹᱵᱤᱡ ᱛᱮ ᱚᱱᱠᱟᱱ ᱵᱷᱤᱰᱤᱭᱳ ᱡᱟᱹᱥᱛᱤ ᱠᱟᱨ ᱛᱮᱯᱮ ᱧᱮᱞ ᱟᱠᱟᱫᱼᱟ? ᱦᱩᱭ ᱫᱟᱲᱮᱭᱟᱜᱼᱟ ᱢᱤᱫ ᱵᱟᱨ ᱵᱷᱤᱰᱤᱭᱳ ᱢᱮᱱᱟᱜ ᱟᱠᱟᱫᱼᱟ, ᱤᱧ ᱦᱚᱧ ᱧᱮᱞ ᱟᱠᱟᱫᱼᱟ ᱡᱮ ᱵᱟᱝᱟ ᱡᱟᱹᱥᱛᱤ ᱠᱟᱨᱛᱮ ᱥᱟᱱᱛᱟᱲᱟᱜ ᱚᱫᱷᱤᱠᱟᱨ ᱞᱟᱜᱟᱱ ᱛᱮ, ᱥᱟᱱᱛᱟᱲᱟᱜ ᱡᱟᱦᱟᱸ ᱱᱤᱛᱚᱜ ᱫᱷᱚᱨᱚᱢ ᱠᱳᱰ ᱞᱟᱜᱟᱱ ᱛᱮ ᱥᱮ ᱥᱟᱱᱛᱟᱲᱟᱜ ᱡᱟᱦᱟᱸ ᱟᱠᱚᱣᱟᱜ ᱢᱟᱨᱟᱝ ᱢᱟᱨᱮ ᱠᱟᱞᱪᱟᱨ ᱵᱟᱧᱪᱟᱣ ᱞᱟᱜᱟᱱ ᱛᱮ ᱡᱟᱦᱟᱱᱟᱜ ᱠᱚ ᱢᱮᱱ ᱟᱠᱟᱫᱼᱟ, ᱵᱟᱠᱚ ᱢᱮᱱ ᱟᱠᱟᱫᱼᱟ᱾ ᱱᱩᱠᱩ ᱫᱚ ᱟᱹᱛᱩ ᱟᱹᱛᱩ ᱦᱮᱡ ᱠᱟᱛᱮ ᱜᱮ ᱠᱷᱟᱹᱞᱤ ᱦᱟᱹᱱᱤ ᱫᱩᱣᱟᱹᱨ ᱱᱟᱹᱭ ᱫᱩᱣᱟᱹᱨ ᱡᱚᱦᱟᱨ ᱠᱟᱛᱮᱱ, ᱥᱮ ᱱᱩᱠᱩ ᱫᱚ ᱢᱤᱫᱴᱤᱡ ᱞᱟᱹᱭ ᱞᱮᱠᱷᱟᱱ ᱪᱷᱟᱹᱛᱤᱠ ᱨᱤᱱ ᱜᱩᱞᱟᱢ ᱠᱟᱱᱟ ᱠᱚ᱾ ᱟᱨ ᱱᱚᱣᱟ ᱠᱚ ᱵᱟᱵᱚᱫ ᱛᱮ ᱡᱩᱫᱤ ᱡᱟᱦᱟᱸ ᱟᱹᱛᱩ ᱨᱮ ᱡᱮ ᱱᱚᱝᱠᱟᱱ ᱦᱚᱲ ᱦᱚᱸ ᱢᱮᱱᱟᱜ ᱠᱚᱣᱟ ᱡᱮ ᱠᱚᱥᱪᱮᱱ ᱠᱚ ᱨᱟᱠᱟᱵᱟ, ᱡᱟᱦᱟᱸ ᱟᱹᱛᱩ ᱨᱮ, ᱥᱟᱱᱛᱟᱲ ᱟᱹᱛᱩ ᱨᱮ, ᱥᱮ ᱡᱩᱫᱤ ᱡᱟᱦᱟᱸ ᱥᱟᱱᱛᱟᱲ ᱟᱹᱛᱩ ᱨᱮ ᱱᱚᱣᱟ ᱠᱚ ᱵᱟᱵᱚᱫ ᱛᱮ ᱡᱩᱫᱤ ᱠᱚᱥᱪᱮᱱ ᱠᱚ ᱨᱟᱠᱟᱵᱟ, ᱟᱫᱚ ᱩᱱᱤ ᱦᱚᱲ ᱫᱚ ᱚᱱᱟ ᱟᱹᱛᱩ ᱨᱤᱱ ᱦᱚᱲ ᱜᱮᱠᱚ ᱨᱟᱹᱜᱤᱭᱟᱭᱟ ᱡᱮ ᱵᱟᱝᱟ ᱱᱩᱱᱟᱹᱜ ᱢᱟᱨᱟᱝ ᱦᱚᱲ ᱠᱟᱱᱟᱭ, ᱟᱢ ᱪᱤᱠᱟᱹᱛᱮ ᱱᱚᱣᱟ ᱠᱟᱛᱷᱟᱢ ᱞᱟᱹᱭ ᱫᱟᱲᱮᱭᱟᱜ ᱠᱟᱱᱟ? ᱛᱚ ᱱᱚᱜᱼᱚ ᱱᱚᱝᱠᱟ ᱠᱟᱱᱟ ᱡᱤᱱᱤᱥ ᱫᱚ᱾ ᱟᱨ ᱠᱟᱛᱷᱟ ᱨᱮᱱᱟᱜ ᱫᱚ ᱞᱟᱹᱭ ᱜᱟᱱᱚᱜᱼᱟ ᱡᱮ ᱵᱟᱝ ᱟᱵᱚᱨᱮᱱ ᱪᱮᱛᱟᱱ ᱠᱷᱚᱱ ᱞᱟᱛᱟᱨ ᱯᱚᱫᱽ ᱫᱷᱟᱹᱵᱤᱡ ᱡᱟᱦᱟᱸ ᱛᱤᱱᱟᱹᱜ ᱱᱮᱛᱟ ᱢᱮᱱᱟᱜ ᱟᱠᱟᱫ ᱠᱚᱣᱟ, ᱱᱩᱠᱩ ᱠᱚᱫᱚ ᱡᱚᱛᱚ ᱪᱩᱲᱤ ᱦᱚᱨᱚᱜ ᱠᱟᱛᱮ ᱚᱲᱟᱜ ᱨᱮ ᱫᱩᱲᱩᱵ ᱫᱚᱨᱠᱟᱨ᱾ ᱟᱯᱮ ᱫᱚ ᱱᱮᱛᱟ ᱞᱟᱹᱭ ᱞᱟᱭᱚᱠ ᱫᱚᱯᱮ ᱵᱟᱝ ᱠᱟᱱᱟ᱾ ᱡᱩᱫᱤ ᱟᱞᱮ ᱵᱷᱳᱴ ᱮᱢ ᱨᱮᱱᱟᱜ ᱜᱮ ᱛᱟᱦᱮᱱ ᱛᱟᱞᱮᱭᱟ, ᱮᱱᱠᱷᱟᱱ ᱫᱚ ᱟᱞᱮ ᱛᱮᱫ ᱛᱮᱦᱚᱸ ᱡᱟᱦᱟᱸᱭ ᱜᱮᱞᱮ ᱮᱢ ᱫᱟᱲᱮᱭᱟᱠᱚᱣᱟ᱾ ᱪᱮᱫᱟᱜ ᱥᱮ ᱟᱯᱮ ᱵᱷᱚᱨᱥᱟ ᱠᱟᱛᱮ ᱥᱮ ᱟᱯᱮ ᱵᱷᱳᱴ ᱮᱢ ᱠᱟᱛᱮ ᱦᱚᱸ ᱛᱚ ᱠᱳᱱᱳ ᱞᱟᱵᱷ ᱢᱟ ᱵᱟᱭ ᱮᱢᱮᱜᱼᱟ᱾ ᱡᱮ ᱥᱮᱭ ᱟᱨᱦᱚᱸ ᱟᱯᱮ ᱦᱚᱸ ᱩᱱᱠᱩᱣᱟᱜ ᱜᱮᱯᱮ ᱜᱩᱞᱟᱢᱤᱭᱮᱜᱼᱟ, ᱡᱚᱵᱠᱤ ᱟᱞᱮ ᱵᱟᱞᱮ ᱪᱟᱦᱟᱣᱮᱜᱼᱟ᱾ ᱛᱚ ᱟᱞᱮ ᱛᱮᱫ ᱛᱮᱜᱮ ᱰᱟᱭᱨᱮᱠᱴ ᱵᱷᱳᱴ ᱞᱮ ᱮᱢᱟ ᱠᱚ ᱢᱟ, ᱛᱟᱞᱟᱨᱮ ᱟᱯᱮ ᱪᱮᱫᱟᱜ ᱫᱚᱜᱽᱞᱟ ᱱᱮᱛᱟ ᱵᱮᱱᱟᱣ ᱠᱟᱛᱮᱱ ᱯᱮ ᱛᱟᱦᱮᱱᱟ? ᱛᱚ ᱱᱚᱣᱟ ᱵᱟᱵᱚᱫ ᱛᱮ ᱟᱯᱮᱭᱟᱜ ᱪᱮᱫ ᱨᱟᱭ ᱛᱟᱯᱮ? ᱛᱚ ᱠᱚᱢᱮᱱᱴ ᱟᱯᱮ ᱱᱤᱦᱟᱹᱛᱤ᱾ ᱟᱨ